ᱥᱟᱱᱛᱟᱲ ᱦᱚᱯᱚᱱ, ᱟᱵᱚ ᱫᱚ ᱠᱤᱥᱟᱹᱬᱚᱜ ᱫᱚ ᱵᱟᱵᱚᱱ ᱢᱚᱱᱮᱭᱟᱜᱼᱟ᱾ ᱟᱵᱚ ᱫᱚ ᱠᱷᱟᱹᱞᱤ ᱨᱮᱸᱜᱮᱡᱚᱜ ᱵᱚᱱ ᱢᱚᱱᱮᱭᱟ᱾ ᱟᱵᱚ ᱠᱤᱥᱟᱹᱬᱚᱜ ᱵᱟᱵᱚᱱ ᱦᱩᱫᱤᱥ ᱜᱩᱱᱟᱹᱱᱚᱜᱼᱟ᱾ ᱠᱷᱟᱹᱞᱤ ᱟᱵᱚ ᱪᱮᱫ ᱞᱮᱠᱟ ᱵᱚᱱ ᱨᱮᱸᱜᱮᱡᱚᱜᱼᱟ, ᱚᱱᱟ ᱵᱚᱱ ᱦᱩᱫᱤᱥ ᱜᱩᱱᱟᱹᱱᱟ᱾ ᱪᱮᱫ ᱞᱮᱠᱟ ᱯᱟᱹᱣᱨᱟᱹ ᱦᱟᱺᱰᱤ ᱧᱩ ᱛᱮ ᱟᱭᱳ ᱠᱚ, ᱵᱟᱵᱟ ᱠᱚ ᱥᱮᱛᱟᱜ ᱛᱤᱠᱤᱱ ᱫᱩᱲᱩᱵ ᱛᱤᱸᱜᱩ, ᱥᱚᱨᱦᱟᱭ ᱯᱚᱨᱚᱵᱽ ᱥᱮ ᱟᱨ ᱠᱚ ᱯᱚᱨᱚᱵᱽ ᱠᱚᱨᱮ ᱦᱟᱺᱰᱤ ᱯᱟᱹᱣᱨᱟᱹ ᱫᱚᱭ ᱧᱩᱭ ᱜᱮᱭᱟ᱾ ᱚᱱᱟ ᱠᱷᱟᱱ ᱛᱮᱜᱮ ᱢᱮᱱᱫᱟᱹᱧ, ᱢᱮᱱᱮᱫ ᱠᱟᱹᱱᱟᱹᱧ ᱥᱮᱧ ᱞᱟᱹᱭᱮᱫ ᱠᱟᱹᱱᱟᱹᱧ, ᱵᱚᱞᱮ ᱟᱵᱚ ᱦᱚᱲ ᱫᱚ ᱨᱮᱸᱜᱮᱡᱚᱜ ᱵᱚᱱ ᱢᱚᱱᱮᱭᱟᱜᱼᱟ, ᱠᱤᱥᱟᱹᱬᱚᱜ ᱫᱚ ᱵᱟᱵᱚᱱ ᱢᱚᱱᱮᱭᱟᱜᱼᱟ᱾ ᱠᱷᱟᱹᱞᱤ ᱟᱵᱚ ᱥᱟᱱᱛᱟᱲ ᱦᱚᱯᱚᱱ ᱦᱟᱺᱰᱤ ᱯᱟᱹᱣᱨᱟᱹ ᱨᱮᱜᱮ ᱵᱚᱱ ᱩᱱᱩᱢ ᱟᱠᱟᱱᱟ ᱥᱮᱵᱚᱱ ᱡᱚᱵᱮᱣ ᱟᱠᱟᱱᱟ᱾ ᱱᱤᱭᱟᱹ ᱠᱟᱛᱷᱟ ᱟᱯᱮ ᱯᱮ ᱵᱩᱡᱷᱟᱹᱣᱟ ᱥᱮ ᱵᱟᱯᱮ ᱵᱩᱡᱷᱟᱹᱣᱟ, ᱱᱤᱭᱟᱹ ᱫᱚ ᱵᱟᱹᱧ ᱞᱟᱹᱭ ᱫᱟᱲᱮᱭᱟᱜᱼᱟ᱾ ᱟᱨ ᱟᱯᱮ ᱴᱷᱮᱱ ᱱᱤᱭᱟᱹ ᱵᱩᱡᱷᱟᱹᱣ ᱞᱮᱠᱟᱱ ᱫᱤᱢᱟᱜᱽ ᱜᱮ ᱵᱟᱹᱱᱩᱜ ᱛᱟᱵᱚᱱᱟ, ᱡᱚ ᱠᱟᱛᱷᱟᱧ ᱨᱚᱲᱮᱫ ᱠᱟᱱ᱾ ᱧᱮᱞ ᱢᱮ, ᱱᱮᱛᱟᱨ ᱡᱩᱜᱽ ᱨᱮ ᱡᱟᱶᱟᱭ ᱠᱟᱛᱮ, ᱠᱩᱲᱤ ᱡᱟᱶᱟᱭ ᱠᱟᱛᱮ ᱨᱮᱦᱚᱸ ᱦᱟᱸᱰᱮ ᱱᱟᱸᱰᱮ ᱠᱚᱲᱟ ᱠᱚ ᱴᱷᱮᱱ ᱠᱚ ᱜᱟᱞᱢᱟᱨᱟᱣ ᱵᱟᱲᱟᱭᱮᱫ ᱠᱟᱱ ᱛᱟᱵᱚᱱᱟ᱾ ᱟᱨ ᱠᱩᱲᱤ ᱢᱟ ᱠᱩᱲᱤ ᱜᱮ, ᱮᱱᱛᱮᱫ ᱡᱟᱣᱟᱱᱤ ᱨᱮ ᱩᱢᱮᱨ, ᱚᱱᱠᱟᱱ ᱩᱢᱮᱨ ᱠᱟᱱ ᱜᱮᱭᱟ ᱵᱚᱞᱮ, ᱦᱟᱹᱱᱤ ᱴᱷᱮᱡ ᱱᱩᱭ ᱴᱷᱮᱡ ᱜᱟᱞᱢᱟᱨᱟᱣ ᱨᱚᱯᱚᱲ ᱛᱮ ᱨᱟᱹᱥᱠᱟᱹ ᱧᱟᱢ ᱞᱮᱠᱟ ᱤᱭᱟᱹ ᱛᱮᱠᱚ ᱜᱟᱞᱢᱟᱨᱟᱣ ᱠᱟᱱᱟ᱾ ᱥᱮ ᱠᱚᱲᱟ ᱦᱚᱸ ᱠᱩᱲᱤ ᱞᱟᱹᱜᱤᱫ ᱛᱮ ᱟᱹᱰᱤ ᱟᱸᱴ ᱠᱚ ᱫᱚᱱ ᱵᱟᱲᱟᱭᱟ, ᱠᱷᱮᱧᱪᱮᱨ ᱵᱟᱲᱟᱭᱟ᱾ ᱟᱠᱚᱣᱟᱜ ᱵᱷᱚᱵᱤᱥ, ᱟᱠᱚᱣᱟᱜ ᱡᱤᱱᱫᱮᱜᱤ, ᱟᱠᱚᱣᱟᱜ ᱞᱟᱭᱤᱯᱷ ᱞᱟᱹᱜᱤᱫ ᱛᱮ ᱵᱟᱠᱚ ᱦᱩᱫᱤᱥ ᱜᱩᱱᱟᱹᱱᱚᱜ ᱠᱟᱱᱟ᱾ ᱚᱱᱟ ᱛᱮᱜᱮᱧ ᱢᱮᱱᱫᱟ, ᱟᱵᱚ ᱥᱟᱱᱛᱟᱲ ᱦᱚᱯᱚᱱ ᱫᱚ ᱟᱹᱰᱤ ᱵᱚᱠᱟ ᱞᱮᱞᱦᱟ ᱦᱮᱱᱟᱜ ᱵᱚᱱᱟ᱾ ᱪᱤᱠᱟ ᱛᱮᱵᱚᱱ ᱥᱩᱫᱷᱟᱹᱨᱚᱜᱼᱟ ᱟᱨ ᱪᱤᱠᱟ ᱛᱮᱵᱚᱱ ᱵᱩᱡᱷᱟᱹᱣ ᱫᱟᱲᱮᱭᱟᱜᱼᱟ? ᱟᱵᱚ ᱴᱷᱮᱡ ᱵᱩᱡᱷᱟᱹᱣ ᱞᱮᱠᱟᱱ ᱫᱟᱲᱮ ᱵᱟᱹᱱᱩᱜ ᱛᱟᱵᱚᱱᱟ᱾ ᱪᱮᱫ ᱞᱮᱠᱟᱛᱮᱢ ᱵᱩᱡᱷᱟᱹᱣ ᱫᱟᱲᱮᱭᱟᱜᱼᱟ? ᱚᱱᱠᱟᱱ ᱫᱟᱲᱮ ᱜᱮ ᱵᱟᱹᱱᱩᱜ ᱛᱟᱵᱚᱱᱟ, ᱪᱮᱫ ᱞᱮᱠᱟᱛᱮᱵᱚᱱ ᱵᱩᱡᱷᱟᱹᱣ ᱫᱟᱲᱮᱭᱟᱜᱼᱟ? ᱟᱵᱚ ᱵᱩᱡᱷᱟᱹᱣ ᱞᱟᱹᱜᱤᱫ ᱛᱮ ᱱᱟᱥᱮᱭᱟᱜ ᱦᱩᱫᱤᱥ ᱦᱩᱭᱩᱜ ᱛᱟᱵᱚᱱᱟ, ᱱᱟᱥᱮᱭᱟᱜ ᱜᱩᱱᱟᱹᱱ ᱦᱩᱭᱩᱜ ᱛᱟᱵᱚᱱᱟ, ᱱᱟᱥᱮᱭᱟᱜ ᱟᱛᱳ ᱠᱚᱨᱮ ᱪᱮᱫ ᱞᱮᱠᱟ ᱦᱩᱭᱩᱜ ᱠᱟᱱᱟ, ᱵᱟᱝ ᱦᱩᱭᱩᱜ ᱠᱟᱱᱟ, ᱵᱟᱹᱲᱤᱡ ᱦᱩᱭᱩᱜ ᱠᱟᱱᱟ, ᱢᱚᱡᱽ ᱦᱩᱭᱩᱜ ᱠᱟᱱᱟ, ᱚᱱᱟ ᱧᱮᱞ ᱛᱮᱜᱮ ᱟᱵᱚ ᱚᱱᱟ ᱵᱚᱱ ᱧᱮᱞᱟ᱾ ᱟᱛᱳ ᱠᱚᱨᱮ ᱡᱚ ᱵᱮᱵᱚᱦᱟᱨ ᱦᱩᱭᱩᱜ ᱠᱟᱱᱟ, ᱚᱱᱟ ᱧᱮᱞ ᱠᱟᱛᱮ ᱜᱮ ᱟᱵᱚ ᱵᱚᱱ ᱪᱮᱫᱟ, ᱵᱟᱝ, ᱱᱤᱭᱟᱹ ᱫᱚ ᱵᱟᱹᱲᱤᱡ ᱠᱟᱱᱟ ᱟᱨ ᱱᱤᱭᱟᱹ ᱫᱚ ᱢᱚᱡᱽ ᱠᱟᱱᱟ᱾ ᱟᱵᱚ ᱫᱚ ᱵᱟᱹᱲᱤᱡ ᱰᱟᱦᱟᱨ ᱫᱚ ᱵᱟᱵᱚᱱ ᱪᱟᱞᱟᱜᱼᱟ, ᱢᱚᱡᱽ ᱰᱟᱦᱟᱨ ᱛᱮᱜᱮ ᱵᱚᱱ ᱪᱟᱞᱟᱜᱼᱟ᱾ ᱚᱱᱟ ᱛᱮᱜᱮ ᱥᱟᱱᱛᱟᱲ ᱥᱚᱢᱟᱡᱽ ᱦᱚᱲ ᱵᱚᱱ ᱛᱟᱭᱱᱚᱢ ᱠᱟᱱᱟ, ᱵᱟᱹᱲᱤᱡ ᱰᱟᱦᱟᱨ ᱯᱟᱸᱡᱟ ᱠᱟᱠᱷᱟᱱ ᱛᱮᱜᱮ᱾ ᱟᱨ ᱪᱮᱫ ᱞᱮᱠᱟ ᱵᱚᱱ ᱥᱩᱫᱷᱟᱹᱨᱚᱜᱼᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱚᱱᱟ ᱫᱚ ᱟᱯᱮ ᱯᱮ ᱵᱟᱰᱟᱭᱟ ᱥᱮ ᱟᱵᱚ ᱵᱚᱱ ᱵᱟᱰᱟᱭᱟ᱾ ᱚᱱᱟ ᱛᱮᱜᱮ ᱵᱟᱨ ᱵᱟᱨ ᱱᱤᱭᱟᱹ ᱠᱟᱛᱷᱟᱧ ᱢᱮᱱᱟ, ᱟᱵᱚ ᱫᱚ ᱨᱮᱸᱜᱮᱡ ᱵᱚᱱ ᱢᱚᱱᱮᱭᱟᱜᱼᱟ, ᱠᱤᱥᱟᱹᱬᱚᱜ ᱫᱚ ᱵᱟᱵᱚᱱ ᱢᱚᱱᱮᱭᱟᱜᱼᱟ᱾ ᱱᱤᱭᱟᱹ ᱵᱷᱤᱰᱤᱭᱳ ᱯᱮ ᱧᱮᱞᱮᱫ ᱠᱟᱱ ᱜᱮᱭᱟ ᱡᱚᱛᱚ ᱠᱚᱜᱮ, ᱢᱤᱫᱴᱮᱱ ᱟᱨ ᱢᱤᱫᱴᱮᱱ ᱵᱤᱱᱛᱤ ᱠᱟᱱᱟ ᱟᱯᱮ ᱠᱚᱴᱷᱮᱡ, ᱵᱚᱞᱮ ᱟᱛᱳ ᱥᱚᱢᱟᱡᱽ ᱨᱮᱱ ᱜᱤᱫᱽᱨᱟᱹ ᱟᱹᱰᱤ ᱪᱮᱫ ᱞᱮᱠᱟ ᱠᱚ ᱧᱮᱞᱚᱜ ᱠᱟᱱ ᱛᱟᱵᱚᱱᱟ, ᱧᱮᱞ ᱠᱚᱯᱮ, ᱧᱮᱞ ᱠᱟᱱ ᱜᱮᱭᱟ ᱯᱮ ᱟᱯᱮ ᱦᱚᱸ᱾ ᱱᱩᱠᱩᱣᱟᱜ ᱵᱷᱚᱵᱤᱥ, ᱱᱩᱠᱩ ᱡᱚ ᱜᱤᱫᱽᱨᱟᱹ ᱯᱮ ᱧᱮᱞᱮᱫ ᱠᱚᱯᱮ, ᱱᱩᱠᱩᱣᱟᱜ ᱵᱷᱚᱵᱤᱥ ᱞᱟᱹᱜᱤᱫ ᱜᱩᱱᱟᱹᱱᱚᱜ ᱛᱟᱵᱚᱱ ᱯᱮ᱾ ᱦᱟᱞᱟᱸᱠᱤ ᱟᱵᱚ ᱴᱷᱮᱱ ᱩᱱᱟᱹᱜ ᱯᱟᱭᱥᱟ ᱴᱟᱠᱟ ᱵᱟᱹᱱᱩᱜᱼᱟ, ᱮᱱᱦᱚᱸ ᱜᱩᱱᱟᱹᱱ ᱛᱮᱫᱚ ᱟᱹᱰᱤ ᱞᱟᱹᱴᱩ ᱫᱟᱲᱮ ᱦᱮᱱᱟᱜ ᱛᱟᱢᱟ ᱜᱩᱱᱟᱹᱱ ᱞᱮᱱᱠᱷᱟᱱ᱾ ᱟᱜᱟᱨ ᱵᱟᱢ ᱜᱩᱱᱟᱹᱱ ᱞᱮᱱᱠᱷᱟᱱ ᱱᱩᱠᱩ ᱜᱤᱫᱽᱨᱟᱹ ᱞᱟᱹᱜᱤᱫ ᱫᱚ ᱪᱮᱫ ᱫᱟᱲᱮ ᱦᱚᱸ ᱵᱟᱹᱱᱩᱜ ᱛᱟᱢᱟ᱾ ᱞᱟᱦᱟᱛᱮ ᱞᱮᱠᱟᱜᱤᱧ ᱢᱮᱱᱟ, ᱠᱷᱟᱹᱞᱤ ᱮᱸᱜᱟᱛ ᱟᱯᱟᱛ ᱫᱚ ᱠᱷᱟᱹᱞᱤ ᱦᱟᱺᱰᱤ ᱯᱟᱹᱣᱨᱟᱹ ᱨᱮᱠᱚ ᱵᱚᱞᱚᱠᱚᱜ ᱠᱟᱱᱟ, ᱜᱤᱫᱽᱨᱟᱹ ᱨᱮᱱᱟᱜ ᱵᱷᱚᱵᱤᱥ ᱨᱮ ᱵᱟᱠᱚ ᱵᱚᱞᱚᱠᱚᱜ ᱠᱟᱱᱟ᱾ ᱠᱷᱟᱹᱞᱤ ᱜᱤᱫᱽᱨᱟᱹ ᱫᱚ ᱡᱟᱱᱟᱢ ᱠᱟᱛᱮ ᱫᱚ ᱵᱟᱝ ᱦᱩᱭᱩᱜ ᱠᱟᱱ ᱛᱟᱵᱚᱱᱟ᱾ ᱱᱩᱠᱩ ᱜᱤᱫᱽᱨᱟᱹ ᱯᱟᱲᱦᱟᱣ ᱞᱤᱠᱷᱟᱹ ᱠᱟᱛᱮ ᱥᱮ ᱥᱟᱹᱦᱤ ᱥᱤᱠᱥᱤᱛ ᱵᱮᱱᱟᱣ ᱠᱟᱛᱮ ᱥᱮ ᱵᱟᱹᱲᱦᱤᱭᱟᱹ ᱱᱩᱠᱩ ᱜᱤᱫᱽᱨᱟᱹ ᱠᱚ ᱚᱱᱠᱟᱱ ᱤᱱᱥᱟᱱ ᱵᱮᱱᱟᱣ ᱦᱩᱭᱩᱜᱼᱟ, ᱡᱚ ᱟᱜᱮ ᱫᱤᱱ ᱟᱵᱚᱣᱟᱜ ᱮᱸᱜᱟᱛ ᱟᱯᱟᱛ ᱧᱩᱛᱩᱢᱮ ᱨᱚᱥᱚᱱ ᱫᱟᱲᱮᱭᱟᱜ, ᱥᱮ ᱤᱧ ᱵᱟᱵᱟ ᱫᱚ ᱦᱟᱱᱠᱟ, ᱤᱧ ᱵᱟᱵᱟ ᱱᱤᱝᱠᱟ᱾ ᱟᱨ ᱩᱱᱤ ᱜᱤᱫᱽᱨᱟᱹ ᱜᱮ ᱟᱞᱚ ᱵᱟᱝᱜᱮ ᱢᱮᱱ ᱫᱟᱲᱮᱭᱟᱜ, ᱵᱟᱝ, ᱤᱧ ᱜᱚ ᱫᱚ ᱯᱟᱲᱦᱟᱣ ᱵᱟᱠᱚ ᱯᱟᱲᱦᱟᱣ ᱦᱚᱪᱚ ᱞᱤᱫᱤᱧᱟ ᱥᱮ ᱞᱤᱠᱷᱟᱹ ᱵᱟᱠᱚ ᱞᱤᱠᱷᱟᱹ ᱦᱚᱪᱚ ᱞᱤᱫᱤᱧᱟ᱾ ᱠᱷᱟᱹᱞᱤ ᱡᱟᱱᱟᱢ ᱠᱟᱛᱮ ᱨᱮ ᱡᱟᱱᱟᱢ ᱜᱤᱰᱤ ᱠᱟᱜ ᱞᱮᱭᱟ ᱠᱚ, ᱟᱠᱚ ᱫᱚ ᱯᱟᱹᱣᱨᱟᱹ ᱦᱟᱺᱰᱤ ᱨᱮᱠᱚ ᱡᱚᱵᱮᱣ ᱠᱟᱱᱟ᱾ ᱤᱥᱠᱮ ᱟᱞᱟᱣᱟ ᱫᱚ ᱠᱳᱭ ᱜᱩᱱᱟᱹᱱ ᱜᱮ ᱵᱟᱹᱱᱩᱜ ᱛᱟᱠᱚᱣᱟ᱾ ᱦᱮᱸ, ᱮᱱᱠᱟ ᱜᱤᱫᱟᱹᱨ ᱯᱤᱫᱟᱹᱨ ᱠᱚ ᱜᱩᱱᱟᱹᱱᱚᱜᱼᱟ᱾ ᱛᱟᱭᱚᱢ ᱛᱮ ᱱᱤᱭᱟᱹ ᱠᱚ ᱥᱚᱪᱟᱣᱟ, ᱱᱤᱭᱟᱹ ᱵᱚᱱ ᱦᱩᱫᱤᱥᱟ, ᱜᱤᱫᱽᱨᱟᱹ ᱚᱠᱟ ᱰᱟᱦᱟᱨ ᱠᱚ ᱪᱟᱞᱟᱜ ᱠᱟᱱ ᱛᱟᱵᱚᱱᱟ, ᱚᱠᱟ ᱨᱟᱥᱛᱟ ᱨᱮᱠᱚ ᱪᱟᱞᱟᱜ ᱠᱟᱱᱟ᱾ ᱱᱮᱛᱟᱨᱤᱧ ᱧᱮᱞᱮᱫ ᱠᱚᱣᱟ, ᱜᱤᱫᱽᱨᱟᱹ ᱠᱷᱟᱹᱞᱤ ᱡᱟᱱᱟᱢ ᱠᱟᱛᱮᱫ ᱟᱹᱰᱤ ᱰᱷᱟᱹᱲᱤ ᱠᱚ ᱟᱲᱟᱜ ᱜᱤᱰᱤ ᱠᱟᱠᱚ ᱠᱟᱱᱟ᱾ ᱪᱮᱫᱟᱜ ᱫᱚ ᱚᱱᱠᱟ ᱦᱩᱭᱩᱜ ᱠᱟᱱᱟ ᱟᱵᱚ ᱥᱟᱱᱛᱟᱲ ᱦᱚᱯᱚᱱ ᱨᱮ? ᱱᱟᱥᱮᱭᱟᱜ ᱦᱩᱫᱤᱥᱚᱜ ᱛᱟᱵᱚᱱ ᱯᱮ, ᱱᱟᱥᱮᱭᱟᱜ ᱜᱩᱱᱟᱹᱱᱚᱜ ᱛᱟᱵᱚᱱ ᱯᱮ᱾ ᱤᱧ ᱵᱟᱵᱩᱞ ᱴᱩᱰᱩ ᱱᱤᱝᱠᱟᱱ ᱥᱟᱢᱟᱡᱤᱠ ᱠᱟᱛᱷᱟ ᱟᱹᱜᱩᱭ ᱵᱟᱨᱮᱛᱮ ᱱᱤᱭᱟᱹ ᱪᱮᱱᱮᱞ ᱥᱟᱵᱥᱠᱨᱟᱭᱤᱵ ᱯᱮ ᱟᱨ ᱵᱮᱞ ᱟᱭᱠᱚᱱ ᱫᱟᱵᱟᱣ ᱯᱮ ᱟᱨ ᱞᱟᱭᱤᱠ ᱯᱮ, ᱠᱚᱢᱮᱱᱴ ᱯᱮ᱾ ᱪᱮᱫᱟᱜ ᱪᱚ ᱱᱤᱭᱟᱹ ᱟᱨ ᱠᱚ ᱵᱷᱤᱰᱤᱭᱳᱧ ᱟᱯᱞᱳᱰ ᱥᱟᱱᱟᱢ ᱠᱷᱚᱱ ᱞᱟᱦᱟᱨᱮ ᱟᱯᱮ ᱴᱷᱮᱱ ᱯᱳᱸᱪᱷᱟᱹᱣ᱾ ᱤᱧᱟᱹᱜ ᱱᱮᱦᱚᱨ ᱫᱚ ᱱᱤᱭᱟᱹ ᱜᱮ, ᱡᱮᱭ ᱥᱚᱢᱟᱡᱽ ᱨᱮᱱ ᱫᱤᱥᱚᱢ ᱯᱮᱲᱟ, ᱡᱚᱦᱟᱨ ᱜᱮ᱾